ᱦᱮᱞᱳ, ᱥᱟᱱᱟᱢ ᱠᱚ ᱡᱚᱦᱟᱨ ᱜᱮ᱾ ᱪᱮᱫ ᱞᱮᱠᱟ ᱢᱮᱱᱟᱜ ᱵᱚᱱᱟ? ᱤᱧᱤᱧ ᱟᱥᱟᱭᱮᱫᱼᱟ ᱡᱮᱛᱮ ᱦᱚᱲ ᱱᱟᱯᱟᱭ ᱜᱮ ᱢᱮᱱᱟᱜ ᱵᱚᱱᱟ᱾ ᱛᱮᱦᱮᱧ ᱮᱠ ᱪᱷᱚᱴᱤ ᱥᱮ ᱟᱯᱰᱮᱴ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱚᱱᱟ ᱟᱯᱰᱮᱴ ᱫᱚ ᱦᱩᱭᱩᱜ ᱠᱟᱱᱟ ᱞᱟᱭᱞᱟᱢᱩᱱᱤ ᱮᱞᱵᱟᱢ ᱨᱮᱱᱟᱜ ᱟᱯᱰᱮᱴ, ᱡᱟᱦᱟᱸ ᱫᱚ ᱞᱟᱭᱞᱟᱢᱩᱱᱤ 3 ᱟᱹᱰᱤ ᱡᱚᱞᱫᱤ ᱜᱮ ᱦᱤᱡᱩᱜ ᱞᱟᱹᱜᱤᱫ᱾ ᱱᱚᱣᱟ ᱞᱟᱭᱞᱟᱢᱩᱱᱤ 3 ᱨᱮᱫᱚ ᱮᱠᱴᱟᱨ ᱮᱠᱴᱨᱮᱥ ᱞᱮᱠᱟᱛᱮ ᱢᱮᱱᱟᱜ ᱠᱤᱱᱟ ᱤᱞᱤᱭᱟᱥ ᱢᱟᱱᱰᱤ ᱟᱨ ᱞᱤᱡᱟ ᱴᱩᱰᱩ᱾ ᱚᱱᱟ ᱥᱟᱶᱛᱮ ᱱᱟᱭᱟᱱᱤᱡ ᱮᱠᱴᱟᱨ ᱢᱮᱱᱟᱜ ᱟᱠᱟᱫᱮᱭᱟ ᱚᱝᱠᱤᱛ ᱨᱟᱡᱽ ᱢᱟᱨᱟᱱᱰᱤ᱾ ᱟᱨ ᱱᱚᱣᱟ ᱨᱮ ᱠᱮᱢᱮᱨᱟ ᱞᱮᱠᱟᱛᱮ ᱢᱮᱱᱟᱜ ᱠᱤᱱᱟ ᱜᱳᱯᱟᱞ ᱢᱩᱨᱢᱩ ᱛᱟᱹᱠᱤᱱ ᱟᱨ ᱮᱰᱤᱴ ᱨᱮ ᱢᱮᱱᱟᱜ ᱟᱠᱟᱫᱮᱭᱟ ᱨᱟᱠᱮᱥ ᱠᱩᱢᱟᱨ ᱦᱮᱢᱵᱨᱚᱢ᱾ ᱟᱨ ᱞᱟᱭᱞᱟᱢᱩᱱᱤ 3 ᱨᱮ ᱨᱟᱦᱟ ᱫᱚᱠᱤᱱ ᱮᱢ ᱟᱠᱟᱫᱼᱟ ᱥᱴᱤᱯᱷᱮᱱ ᱴᱩᱰᱩ ᱥᱟᱶᱛᱮ ᱫᱷᱟᱱᱤ ᱢᱟᱨᱟᱱᱰᱤ ᱛᱟᱹᱠᱤᱱ᱾ ᱱᱚᱣᱟ ᱞᱟᱭᱞᱟᱢᱩᱱᱤ 3 ᱨᱮᱱᱟᱜ ᱱᱤᱛᱚᱜ ᱥᱩᱴᱤᱝ ᱪᱟᱞᱟᱜ ᱠᱟᱱ ᱜᱮᱭᱟ, ᱠᱚᱢᱯᱞᱤᱴᱚᱜ ᱞᱟᱹᱜᱤᱫ᱾ ᱟᱨ ᱱᱚᱣᱟ ᱞᱟᱭᱞᱟᱢᱩᱱᱤ 3 ᱫᱚ ᱥᱴᱤᱯᱷᱮᱱ ᱴᱩᱰᱩ ᱭᱩᱴᱤᱭᱩᱵ ᱪᱮᱱᱮᱞ ᱨᱮ ᱱᱟᱦᱟᱜ ᱦᱤᱡᱩᱜ ᱞᱟᱹᱜᱤᱫ᱾ ᱟᱜᱟᱨ ᱱᱤᱛᱚᱜ ᱫᱷᱟᱹᱵᱤᱡ ᱛᱮ ᱥᱴᱤᱯᱷᱮᱱ ᱴᱩᱰᱩ ᱟᱜ ᱭᱩᱴᱤᱭᱩᱵ ᱪᱮᱱᱮᱞ ᱵᱟᱵᱚᱱ ᱥᱟᱵᱥᱠᱨᱟᱭᱤᱵ ᱟᱠᱟᱫ, ᱮᱱᱠᱷᱟᱱ ᱪᱟᱞᱟᱣ ᱠᱟᱛᱮ ᱡᱚᱞᱫᱤ ᱥᱟᱵᱥᱠᱨᱟᱭᱤᱵ ᱠᱟᱜ ᱢᱟ ᱟᱨ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱢᱟ, ᱛᱟᱠᱤ ᱡᱟᱦᱟᱸ ᱛᱤᱥ ᱜᱮᱠᱚ ᱟᱯᱞᱳᱰᱟ ᱱᱟᱦᱟᱜ, ᱚᱱᱟ ᱨᱮᱱᱟᱜ ᱱᱳᱴᱤᱯᱷᱤᱠᱮᱥᱚᱱ ᱥᱚᱵᱥᱮ ᱯᱟᱦᱞᱮ ᱯᱮ ᱧᱟᱢᱟ᱾ ᱞᱟᱭᱞᱟᱢᱩᱱᱤ 1 ᱟᱨ ᱞᱟᱭᱞᱟᱢᱩᱱᱤ 2 ᱠᱷᱚᱱᱟᱜ ᱦᱚᱸ ᱞᱟᱭᱞᱟᱢᱩᱱᱤ 3 ᱫᱚ ᱟᱹᱰᱤ ᱡᱷᱟᱠᱟᱥ ᱜᱮ ᱦᱩᱭᱩᱜ ᱞᱟᱹᱜᱤᱫ᱾ ᱛᱚ ᱛᱤᱱᱟᱹᱜ ᱮᱠᱥᱟᱭᱴᱮᱰ ᱢᱮᱱᱟᱜ ᱯᱮᱭᱟ ᱞᱟᱭᱞᱟᱢᱩᱱᱤ 3 ᱧᱮᱞ ᱞᱟᱹᱜᱤᱫ ᱛᱮ? ᱠᱚᱢᱮᱱᱴ ᱟᱛᱮ ᱞᱟᱹᱭ ᱛᱟᱵᱚᱱ ᱯᱮ᱾ ᱟᱨᱦᱚᱸ ᱱᱚᱝᱠᱟ ᱜᱮ ᱞᱮᱴᱮᱥᱴ ᱟᱯᱰᱮᱴ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱯᱮ ᱟᱨ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱯᱮ᱾ ᱛᱮᱦᱮᱧ ᱟᱨ ᱛᱚ ᱤᱱᱠᱟᱹ ᱜᱮ, ᱢᱟ ᱮᱱᱠᱷᱟᱱ ᱥᱟᱱᱟᱢ ᱠᱚ ᱡᱚᱦᱟᱨ᱾